ᱢᱮᱱ ᱠᱚ ᱢᱟᱹᱨᱰᱤ ᱠᱚᱫᱚ ᱠᱤᱥᱟᱹᱬ, ᱠᱤᱥᱠᱩ ᱠᱚᱫᱚ ᱨᱟᱯᱟᱡᱽ, ᱥᱚᱨᱮᱱ ᱠᱚᱫᱚ ᱥᱤᱯᱟᱹᱦᱤ, ᱢᱩᱨᱢᱩ ᱫᱚᱠᱚ ᱵᱚᱸᱜᱟ ᱵᱩᱨᱩ, ᱴᱩᱰᱩ ᱠᱚᱫᱚ ᱨᱟᱹᱥᱤᱠᱟ, ᱵᱮᱥᱨᱟ ᱫᱚᱠᱚ ᱱᱟᱪᱚᱱᱤ ᱟᱨ ᱵᱟᱥᱠᱮ ᱫᱚᱠᱚ ᱥᱤᱯᱟᱹᱦᱤ᱾ ᱟᱨ ᱫᱮᱞᱟ ᱱᱚᱣᱟ ᱵᱷᱤᱰᱤᱭᱳ ᱨᱮᱧ ᱞᱟᱹᱭ ᱟᱵᱚᱱᱟ ᱟᱵᱚ ᱥᱟᱱᱛᱟᱞᱤ ᱡᱟᱛᱨᱟ ᱨᱮᱱᱟᱜ ᱟᱹᱰᱤ ᱦᱟᱦᱟᱲᱟᱜ ᱨᱤᱭᱮᱞᱤᱴᱤ᱾ ᱦᱩᱰᱤᱧ ᱦᱩᱰᱤᱧ ᱫᱟᱫᱟ ᱛᱟᱠᱚ ᱵᱮᱴᱟ ᱛᱟᱠᱚ ᱢᱤᱫ ᱴᱷᱟᱝ ᱫᱩᱲᱩᱵ ᱯᱟᱱᱛᱮ ᱠᱟᱛᱮ ᱢᱤᱫᱴᱟᱝ ᱠᱚᱢᱤᱴᱤ ᱵᱚᱱ ᱛᱮᱭᱟᱨ, ᱢᱮᱱᱛᱮ ᱵᱚᱞᱮ ᱡᱟᱛᱨᱟ ᱵᱚᱱ ᱦᱩᱭ ᱦᱚᱪᱚᱭᱟ, ᱴᱷᱤᱠ? ᱟᱨ ᱥᱟᱱᱛᱟᱞᱤ ᱡᱟᱛᱨᱟ ᱨᱮᱱᱟᱜ ᱵᱮᱱᱤᱯᱷᱤᱴ ᱟᱵᱚ ᱥᱟᱱᱛᱟᱞ ᱦᱚᱯᱚᱱᱟᱜ ᱢᱟᱧ ᱞᱟᱹᱭ ᱟᱯᱮ ᱠᱟᱱᱟ, ᱚᱞ ᱠᱟᱛᱮ ᱫᱚᱦᱚ ᱠᱟᱜ ᱯᱮ᱾ ᱥᱟᱱᱛᱟᱞᱤ ᱡᱟᱛᱨᱟ ᱨᱮᱱᱟᱜ ᱵᱮᱱᱤᱯᱷᱤᱴ, ᱡᱟᱛᱨᱟ ᱥᱴᱮᱡ ᱠᱷᱚᱱᱟᱜ ᱵᱟᱦᱨᱮ ᱨᱮ ᱫᱚᱠᱟᱱ ᱚᱠᱚᱭᱟᱜ? ᱪᱷᱟᱹᱛᱤᱠ ᱡᱟᱹᱛᱤᱭᱟᱜ᱾ ᱡᱟᱛᱨᱟ ᱥᱴᱮᱡ ᱠᱷᱚᱱᱟᱜ ᱥᱟᱢᱟᱝ ᱥᱚᱫᱚᱨ ᱨᱮ ᱫᱚᱠᱟᱱ ᱫᱚ ᱪᱷᱟᱹᱛᱤᱠ ᱡᱟᱹᱛᱤᱭᱟᱜ, ᱟᱨ ᱩᱠᱩ ᱫᱟᱱᱟᱝ ᱨᱮ ᱫᱚᱠᱟᱱ ᱫᱚ ᱟᱵᱚ ᱥᱟᱱᱛᱟᱞ ᱦᱚᱯᱚᱱᱟᱜ, ᱚᱱᱟ ᱦᱚᱸ ᱦᱟᱺᱰᱤ ᱨᱮᱱᱟᱜ᱾ ᱢᱟᱱᱮ ᱡᱟᱦᱟᱸ ᱧᱩ ᱢᱟᱛᱟᱞ ᱦᱚᱲ ᱠᱚ ᱡᱟᱦᱟᱸ ᱴᱷᱮᱡ ᱠᱚ ᱜᱟᱫᱜᱟᱫᱟᱜᱼᱟ ᱥᱮ, ᱚᱸᱰᱮ ᱫᱚ ᱟᱵᱚ ᱥᱟᱱᱛᱟᱞ ᱦᱚᱯᱚᱱ᱾ ᱟᱨ ᱚᱱᱟ ᱫᱚᱠᱟᱱ ᱪᱚᱠᱚ ᱟᱵᱚᱱ ᱚᱠᱚᱭ? ᱵᱟᱵᱟ ᱢᱟᱵᱚᱱ ᱞᱟᱡᱟᱜ᱾ ᱟᱵᱚ ᱵᱟᱵᱟ ᱫᱚ ᱤᱡᱽᱡᱚᱛ ᱦᱮᱱᱟᱜ ᱛᱟᱵᱚᱱᱟ ᱥᱟᱱᱛᱟᱞ ᱦᱚᱯᱚᱱᱟᱜ ᱫᱚ᱾ ᱟᱵᱚ ᱥᱟᱱᱛᱟᱞ ᱦᱚᱯᱚᱱ, ᱥᱟᱱᱛᱟᱞ ᱵᱟᱵᱟ ᱦᱚᱯᱚᱱᱟᱜ ᱫᱚ ᱤᱡᱽᱡᱚᱛ ᱦᱮᱱᱟᱜ ᱛᱟᱵᱚᱱᱟ᱾ ᱚᱱᱟᱛᱮ ᱟᱯᱱᱟᱨ ᱜᱚᱜᱚ ᱞᱮᱠᱟᱱ ᱦᱚᱲ, ᱟᱭᱳ ᱦᱚᱲ ᱦᱟᱺᱰᱤ ᱵᱚᱱ ᱟᱹᱠᱷᱨᱤᱧ ᱦᱚᱪᱚ ᱠᱚᱣᱟ᱾ ᱦᱟᱨᱟ ᱜᱚᱫᱚᱜ ᱡᱤᱵᱚᱱ ᱵᱤᱴᱤ ᱛᱟᱠᱚ ᱜᱚᱴᱟ ᱧᱤᱫᱟᱹ 12 ᱵᱟᱡᱟ, 1 ᱵᱟᱡᱟ ᱧᱤᱫᱟᱹ ᱚᱠᱟᱨᱮ ᱫᱟᱬᱟᱱ ᱠᱟᱱᱟ, ᱜᱚ ᱵᱟᱵᱟ ᱜᱟᱨᱡᱮᱱᱟᱜ ᱯᱟᱛᱟ ᱵᱟᱝ ᱛᱟᱦᱮᱱ ᱛᱟᱠᱚᱣᱟ᱾ ᱟᱨ ᱛᱤᱱᱟᱹᱜ ᱪᱷᱩᱴ, ᱟᱨ ᱛᱤᱱᱟᱹᱜ ᱵᱮᱱᱤᱯᱷᱤᱴ ᱤᱧ ᱞᱮᱠᱷᱟ ᱟᱯᱮ? ᱟᱨ ᱛᱤᱱᱟᱹᱜ ᱪᱷᱩᱴ ᱫᱚᱨᱠᱟᱨ ᱠᱚ ᱠᱟᱱᱟ ᱥᱟᱱᱛᱟᱲ? ᱟᱡᱨᱮᱱ ᱦᱚᱯᱚᱱ ᱵᱤᱴᱤ ᱠᱟᱱᱟ, ᱟᱡᱨᱮᱱ ᱦᱚᱯᱚᱱ ᱵᱟᱹᱵᱩ ᱠᱟᱱᱟ, ᱩᱱᱤ ᱚᱠᱚᱭ ᱥᱟᱞᱟᱜ ᱪᱟᱞᱟᱣ ᱠᱟᱱᱟ, ᱪᱮᱫ ᱥᱩᱨᱚᱠᱪᱷᱟ ᱛᱮ ᱫᱟᱬᱟᱱ ᱠᱟᱱᱟ, ᱚᱠᱟᱨᱮ ᱪᱮᱫ ᱜᱷᱚᱴᱱᱟ ᱜᱷᱟᱴᱟᱣ ᱦᱩᱭ ᱫᱟᱲᱮᱭᱟᱜᱼᱟ, ᱠᱳᱱᱳ ᱫᱮᱠᱷ ᱨᱮᱠᱷ ᱵᱟᱹᱱᱩᱜᱼᱟ, ᱠᱳᱱᱳ ᱡᱟᱱᱠᱟᱨᱤ ᱵᱟᱹᱱᱩᱜ ᱛᱟᱭᱟ ᱚᱠᱚᱭ ᱥᱟᱞᱟᱜ ᱪᱟᱞᱟᱣ ᱠᱟᱱᱟ, ᱡᱟᱛᱨᱟ ᱧᱮᱞ ᱵᱟᱭ ᱪᱟᱞᱟᱣ ᱠᱟᱱᱟ᱾ ᱟᱨ ᱤᱡᱽᱡᱚᱛ, ᱤᱡᱽᱡᱚᱛ ᱢᱟᱛᱚ ᱱᱤᱱᱟᱹᱜ ᱢᱮᱱᱟᱜ ᱟᱠᱟᱫ ᱛᱟᱵᱚᱱ, ᱱᱤᱱᱟᱹᱜ ᱢᱮᱱᱟᱜ ᱟᱠᱟᱫ ᱛᱟᱵᱚᱱ, ᱢᱮᱱᱫᱚ ᱵᱚᱞᱮ ᱛᱤᱦᱤᱧ ᱡᱟᱛᱨᱟ ᱦᱩᱭᱩᱜ ᱠᱟᱱᱟ, ᱵᱟᱨ ᱯᱮ ᱫᱤᱱ ᱫᱷᱟᱹᱵᱤᱡ ᱚᱸᱰᱮ ᱦᱟᱺᱰᱤ ᱧᱩ ᱠᱟᱛᱮ ᱵᱚᱱ ᱟᱵᱚ ᱥᱟᱱᱛᱟᱲ᱾ ᱚᱱᱠᱟᱱ ᱟᱨ ᱛᱤᱱᱟᱹᱜ ᱤᱡᱽᱡᱚᱛ ᱫᱚᱨᱠᱟᱨ? ᱡᱟᱛᱨᱟ ᱵᱚᱱ ᱦᱩᱭ ᱦᱚᱪᱚᱭᱟ ᱟᱵᱚ ᱥᱟᱱᱛᱟᱲ ᱦᱚᱯᱚᱱ, ᱟᱨ ᱵᱟᱦᱨᱮ ᱵᱟᱦᱨᱮ ᱛᱮ ᱢᱚᱡᱽ ᱢᱚᱡᱽ ᱠᱚ ᱫᱚᱠᱟᱱᱟ ᱪᱷᱟᱹᱛᱤᱠ᱾ ᱡᱟᱦᱟᱸ ᱛᱤᱱᱟᱹᱜ ᱜᱮ ᱢᱤᱫᱴᱟᱝ ᱦᱚᱸ ᱯᱟᱱᱰᱟᱞ ᱵᱟᱦᱨᱮ ᱨᱮ ᱫᱚᱠᱟᱱᱮᱢ ᱧᱮᱞᱟ, ᱡᱚᱛᱚ ᱜᱮ ᱡᱚᱛᱚ ᱪᱷᱟᱹᱛᱤᱠᱟ᱾ ᱥᱟᱱᱛᱟᱲ ᱦᱚᱯᱚᱱᱟᱜ ᱫᱚᱠᱟᱱ ᱫᱚ ᱵᱟᱢ ᱧᱮᱞ ᱧᱟᱢᱟ, ᱥᱤᱨᱯ ᱢᱤᱫᱴᱟᱝ ᱫᱚᱠᱟᱱ ᱜᱮᱢ ᱧᱮᱞ ᱧᱟᱢᱟ᱾ ᱪᱮᱫ ᱫᱚᱠᱟᱱᱮᱢ ᱧᱮᱞ ᱧᱟᱢᱟ? ᱦᱟᱺᱰᱤ ᱫᱚᱠᱟᱱ᱾ ᱪᱮᱫᱟᱜ ᱞᱟᱹᱭ ᱥᱮ ᱦᱟᱺᱰᱤ ᱨᱮᱫᱚ ᱤᱡᱽᱡᱚᱛ ᱢᱮᱱᱟᱜᱼᱟ, ᱦᱟᱺᱰᱤ ᱨᱮ ᱯᱚᱭᱥᱟ ᱢᱮᱱᱟᱜᱼᱟ, ᱦᱟᱺᱰᱤ ᱨᱮᱫᱚ ᱟᱹᱰᱤ ᱢᱟᱱ ᱥᱚᱢᱢᱟᱱ ᱢᱮᱱᱟᱜᱼᱟ᱾ ᱚᱱᱟ ᱤᱭᱟᱹᱛᱮ ᱟᱵᱚ ᱥᱟᱱᱛᱟᱲ ᱦᱚᱯᱚᱱ ᱫᱚ ᱦᱟᱺᱰᱤ ᱜᱮᱵᱚᱱ ᱫᱚᱠᱟᱱ ᱠᱟᱱᱟ, ᱟᱨ ᱵᱟᱹᱠᱤ ᱫᱚᱠᱟᱱ ᱫᱚ ᱯᱚᱭᱥᱟ ᱴᱟᱠᱟ ᱫᱚ ᱵᱟᱹᱱᱩᱜ ᱟᱠᱟᱫᱟ᱾ ᱢᱟᱱᱮ ᱵᱟᱡᱮ ᱡᱟᱹᱛᱤᱭᱟᱜ ᱫᱚ ᱡᱟᱦᱟᱸ ᱯᱨᱳᱜᱨᱟᱢ ᱨᱮ 12 ᱵᱟᱡᱟ ᱧᱤᱫᱟᱹ ᱥᱚᱵ ᱯᱨᱳᱜᱨᱟᱢ ᱢᱩᱪᱟᱹᱫ ᱠᱟᱛᱮ ᱟᱯᱱᱟᱨ ᱯᱚᱨᱤᱵᱟᱨ ᱥᱟᱶᱛᱮ ᱚᱲᱟᱜ ᱨᱮ ᱪᱟᱞᱟᱣ ᱠᱟᱛᱮ ᱠᱚ ᱟᱨᱟᱢᱟ, ᱟᱨ ᱟᱵᱚ ᱥᱟᱱᱛᱟᱲ ᱦᱚᱯᱚᱱ ᱫᱚ ᱩᱱ ᱜᱷᱟᱹᱲᱤᱡ ᱥᱴᱟᱨᱴᱚᱜ ᱛᱟᱵᱚᱱᱟ ᱥᱟᱱᱛᱟᱲᱤ ᱡᱟᱛᱨᱟ᱾ ᱯᱳᱥᱴᱟᱨ ᱨᱮ ᱥᱟᱯ ᱥᱟᱯ ᱚᱞ ᱛᱟᱦᱮᱱᱟ ᱵᱚᱞᱮ 12 ᱵᱟᱡᱟ ᱧᱤᱫᱟᱹ ᱥᱮ 11 ᱵᱟᱡᱟ ᱧᱤᱫᱟᱹ ᱠᱷᱚᱱᱟᱜ ᱡᱟᱛᱨᱟ ᱥᱴᱟᱨᱴᱚᱜᱼᱟ᱾ ᱯᱷᱤᱨ ᱵᱷᱤ ᱟᱵᱚ ᱤᱱᱟᱹᱜ ᱵᱚᱱ ᱯᱨᱚᱢᱳᱴ᱾ ᱟᱫᱚ ᱪᱮᱫ ᱤᱭᱟᱹᱛᱮ ᱵᱟᱲᱟᱭᱟᱢ? ᱟᱵᱚ ᱫᱚ ᱱᱚᱞᱮᱡᱽ ᱦᱮᱱᱟᱜᱼᱟ, ᱟᱵᱚ ᱫᱚ ᱜᱮᱭᱟᱱ ᱢᱮᱱᱟᱜᱼᱟ, ᱟᱵᱚ ᱫᱚ ᱵᱩᱫᱽᱫᱷᱤ ᱢᱮᱱᱟᱜᱼᱟ, ᱵᱩᱡᱽ ᱫᱟᱢ? ᱟᱵᱚ ᱫᱚ ᱤᱡᱽᱡᱚᱛ ᱦᱮᱱᱟᱜᱼᱟ, ᱚᱱᱟ ᱤᱭᱟᱹᱛᱮ ᱱᱚᱣᱟ ᱠᱚᱫᱚ ᱵᱚᱱ ᱯᱨᱚᱢᱳᱴᱟ᱾ ᱟᱯᱱᱟᱨ